ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱥᱟᱱᱟᱢ ᱦᱚᱲ ᱟᱥᱟᱧ ᱢᱚᱡᱽ ᱜᱮ ᱢᱮᱱᱟᱜ ᱯᱮᱭᱟ᱾ ᱛᱚ ᱜᱟᱛᱮ ᱠᱚ, ᱡᱟᱦᱟᱸ ᱦᱟᱞᱤ ᱨᱮ ᱦᱚᱞᱟ ᱠᱮᱵᱤᱱᱮᱴ ᱢᱤᱱᱤᱥᱴᱟᱨ ᱡᱟᱦᱟᱸ ᱠᱤ ᱠᱷᱩᱫᱤᱨᱟᱢ ᱴᱩᱰᱩ ᱮᱠᱨᱟᱨᱱᱟᱢᱟᱭ ᱦᱟᱛᱟᱣ ᱠᱮᱫᱟ, ᱟᱥᱟᱧ ᱫᱚᱦᱚᱭᱟ ᱡᱟᱦᱟᱸ ᱛᱤᱱᱟᱹᱜ ᱦᱚᱲ ᱜᱮ ᱵᱮᱝᱜᱚᱞ ᱨᱮᱱ ᱦᱚᱲ ᱢᱮᱱᱟᱜ ᱯᱮᱭᱟ, ᱥᱟᱱᱟᱢ ᱦᱚᱲ ᱯᱟᱥᱮᱡ ᱱᱟᱭ ᱟᱨ ᱱᱟᱯᱟᱭ ᱛᱮ ᱯᱟᱥᱮᱡ ᱯᱚᱨᱤᱪᱟᱞᱚᱱᱟᱭ ᱛᱟᱯᱮᱭᱟ᱾ ᱪᱮᱫᱟᱜ ᱥᱮ ᱤᱱᱟᱹᱜ ᱫᱤᱱ ᱠᱷᱚᱱ ᱟᱵᱚ ᱵᱚᱱ ᱧᱮᱞ ᱮᱫᱟ, ᱵᱮᱝᱜᱚᱞ ᱞᱮᱠᱟᱱ ᱡᱟᱭᱜᱟ ᱨᱮ ᱟᱵᱚ ᱵᱚᱱ ᱧᱮᱞᱟ ᱯᱷᱮᱠ ST certificate ᱟᱹᱰᱤ ᱜᱮ ᱟᱹᱰᱤ ᱡᱟᱹᱥᱛᱤ ᱵᱟᱹᱲᱛᱤ ᱪᱟᱞᱟᱣ ᱠᱟᱱᱟ᱾ ᱡᱟᱦᱟᱸ ᱛᱤᱱᱟᱹᱜ ᱫᱤᱱ ᱠᱷᱚᱱ ᱟᱵᱚ ᱵᱚᱱ ᱧᱮᱞᱮᱫ ᱠᱟᱱᱟ ᱠᱤ ᱯᱷᱮᱠ ST certificate ᱟᱹᱰᱤ ᱜᱮ ᱟᱹᱰᱤ ᱨᱟᱸᱜᱟᱣ ᱵᱟᱹᱲᱛᱤ ᱠᱟᱱᱟ᱾ ᱳᱭᱮᱥᱴ ᱵᱮᱝᱜᱚᱞ ᱨᱮᱱ ᱥᱚᱨᱠᱟᱨ ᱛᱟᱦᱮᱱ ᱛᱩᱞᱩᱡ ᱵᱟᱨ ᱵᱟᱨ ᱛᱟᱦᱮᱸ, ᱳᱭᱮᱥᱴ ᱵᱮᱝᱜᱚᱞ ᱨᱮᱱ ᱥᱚᱨᱠᱟᱨ ᱛᱟᱦᱮᱱ ᱛᱩᱞᱩᱡ ᱥᱮ ᱵᱟᱨ ᱵᱟᱨ ᱢᱮᱛᱟᱭ ᱛᱩᱞᱩᱡ ᱦᱚᱸ, ᱵᱟᱨ ᱵᱟᱨ ᱢᱮᱢᱳᱨᱮᱱᱰᱟᱢ ᱮᱢ ᱛᱩᱞᱩᱡ ᱦᱚᱸ ᱳᱭᱮᱥᱴ ᱵᱮᱝᱜᱚᱞ ᱨᱮᱱ ᱥᱚᱨᱠᱟᱨ ᱡᱟᱦᱟᱸ ᱢᱚᱢᱚᱛᱟ ᱵᱮᱱᱟᱨᱡᱤ, ᱩᱱᱤ ᱪᱮᱫ ᱪᱤᱠᱟᱹ ᱠᱮᱫᱟ ᱡᱮ ᱯᱷᱮᱠ ST certificate ᱦᱚᱲ ᱡᱟᱦᱟᱸ ᱛᱤᱱᱟᱹᱜ ᱜᱮ ᱦᱚᱲ ᱵᱟᱹᱛᱤᱞ ᱵᱟᱭ ᱵᱟᱹᱛᱤᱞᱮᱫ ᱠᱚ ᱛᱟᱦᱮᱱᱟ᱾ ᱟᱨ ᱡᱟᱦᱟᱸ ᱛᱤᱱᱟᱹᱜ ᱜᱮ ᱢᱮᱢᱳᱨᱮᱱᱰᱟᱢ ᱠᱚ ᱮᱢᱟᱭ ᱠᱟᱱ ᱛᱟᱦᱮᱸ ᱡᱮ ᱯᱷᱮᱠ ST certificate ᱡᱮ ᱠᱚᱢᱚᱜᱼᱟ, ᱠᱚᱢ ᱵᱟᱫ ᱠᱟᱛᱮ ᱵᱟᱹᱭ ᱵᱟᱹᱭ ᱛᱮ ᱚᱱᱟ ᱫᱚ ᱪᱮᱫ ᱪᱤᱠᱟᱹᱜ ᱠᱟᱱᱟ, ᱵᱟᱹᱲᱛᱤ ᱜᱮ ᱵᱟᱹᱲᱛᱤ ᱪᱟᱞᱟᱜ ᱠᱟᱱᱟ᱾ ᱳᱭᱮᱥᱴ ᱵᱮᱝᱜᱚᱞ ᱨᱮᱱ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱥᱟᱱᱟᱢ ᱠᱚ ᱟᱞᱮ ᱟᱥᱟᱢ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱪᱮᱫᱟᱜ ᱥᱮ ᱟᱞᱮ ᱟᱥᱟᱢ BJP ᱥᱚᱨᱠᱟᱨ ᱢᱟ ᱪᱮᱫ ᱦᱚᱸ ᱵᱟᱭ ᱮᱢ ᱠᱟᱜ ᱞᱮᱭᱟ᱾ ᱡᱟᱦᱟᱸ ᱛᱤᱱᱟᱹᱜ ᱜᱮ ᱧᱮᱞ ᱢᱮ, ᱟᱥᱟᱢ ᱨᱮᱱ ᱦᱚᱲ ᱮᱠᱵᱟᱨ ᱨᱚᱰᱚᱡ ᱠᱚᱪᱞᱚᱱ᱾ 2016 ᱨᱮ BJP ᱥᱚᱨᱠᱟᱨ ᱟᱥᱟᱢ ᱨᱮ ᱦᱮᱡ ᱞᱮᱱᱟ᱾ 2016 ᱠᱷᱚᱱ ᱱᱚᱜᱼᱚᱭ 16, 17, 18, 19, 20, ᱮᱠᱵᱟᱨ ᱪᱮᱨᱮᱴ ᱠᱟᱜ ᱞᱮ BJP ᱥᱚᱨᱠᱟᱨ᱾ ᱢᱮᱱᱠᱷᱟᱱ ᱵᱮᱝᱜᱚᱞ ᱨᱮᱱ ᱦᱚᱲ ᱟᱯᱮ ᱟᱹᱰᱤ ᱢᱚᱡᱽ ᱥᱮ ᱢᱚᱡᱽ ᱱᱟᱯᱟᱭ ᱫᱟᱣ ᱢᱤᱫᱴᱮᱡ ᱯᱮ ᱧᱟᱢ ᱠᱟᱜᱼᱟ᱾ ᱪᱮᱫᱟᱜ ᱥᱮ ᱢᱤᱱᱤᱥᱴᱟᱨ ᱦᱚᱸᱯᱮ ᱧᱟᱢ ᱠᱟᱜ ᱠᱚᱣᱟ ᱡᱟᱦᱟᱸ ᱵᱮᱝᱜᱚᱞ ᱨᱮᱱ᱾ ᱟᱨ ᱱᱤᱛᱚᱜ ᱡᱟᱦᱟᱸ ᱯᱮ ᱧᱮᱞᱟ ᱠᱤ ᱵᱚᱱ ᱢᱚᱱᱛᱨᱤ ᱡᱟᱦᱟᱸ ᱠᱤ ᱯᱷᱚᱨᱮᱥᱴ ᱢᱤᱱᱤᱥᱴᱟᱨ, ᱚᱱᱟ ᱦᱚᱸ ᱟᱵᱚ ᱦᱚᱲ ᱜᱮ ᱦᱩᱭ ᱠᱟᱱᱟ, ᱡᱟᱦᱟᱸ ᱠᱤ ᱚᱢᱤᱭᱚ ᱠᱤᱥᱠᱩ᱾ ᱢᱮᱱᱠᱷᱟᱱ ᱟᱯᱮᱭᱟᱜ ᱢᱤᱫᱴᱮᱱ ᱞᱟᱦᱟᱱᱛᱤ ᱨᱮᱭᱟᱜ ᱰᱟᱦᱟᱨ ᱢᱮᱱᱟᱜᱼᱟ, ᱢᱮᱱᱠᱷᱟᱱ ᱟᱞᱮ ᱟᱥᱟᱢ ᱨᱮᱫᱚ BJP ᱥᱚᱨᱠᱟᱨ ᱫᱚ ᱪᱮᱫ ᱦᱚᱸ ᱪᱮᱫ ᱵᱟᱭ ᱠᱟᱹᱢᱤᱭᱮᱫᱟ᱾ ᱟᱭᱢᱟ ᱦᱚᱲ ᱯᱮ ᱠᱚᱢᱮᱱᱴ ᱟᱹᱧ ᱠᱟᱱᱟ ᱡᱮ BJP ᱥᱚᱨᱠᱟᱨ ᱫᱚ ᱵᱟᱭ ᱠᱟᱹᱢᱤᱭᱟ, BJP ᱥᱚᱨᱠᱟᱨ ᱫᱚ ᱟᱞᱮ ᱨᱮᱭᱟᱜ ᱵᱷᱟᱹᱞᱟᱹᱭ ᱞᱟᱹᱜᱤᱫ ᱞᱮ ᱟᱹᱜᱩ ᱠᱟᱫᱮᱭᱟ, ᱪᱮᱫᱟᱜ ᱥᱮ ᱤᱱᱟᱹᱜ ᱫᱤᱱ ᱠᱷᱚᱱ ᱡᱟᱦᱟᱸ ᱠᱚ ᱤᱭᱟᱹ ᱥᱚᱨᱠᱟᱨ ᱛᱟᱦᱮᱸ ᱠᱟᱱᱟ, ᱪᱮᱫ ᱠᱚ ᱢᱮᱛᱟᱭᱟ, TMC ᱥᱚᱨᱠᱟᱨ ᱛᱟᱦᱮᱸ ᱠᱟᱱᱟ, ᱩᱱᱤ TMC ᱥᱚᱨᱠᱟᱨ ᱫᱚ ᱟᱞᱮ ᱞᱟᱹᱜᱤᱫ ᱮᱠᱟᱞ ᱜᱮ ᱵᱟᱭ ᱠᱟᱹᱢᱤᱭᱮᱫ ᱠᱟᱱ ᱛᱟᱦᱮᱱᱟ᱾ ᱫᱤᱱ ᱠᱮ ᱫᱤᱱ ᱯᱷᱮᱠ ST certificate ᱵᱟᱲᱦᱟᱣ ᱪᱟᱞᱟᱜ ᱠᱟᱱ ᱛᱟᱦᱮᱱᱟ᱾ ᱟᱨᱦᱚᱸ ᱦᱩᱭᱱᱟ ᱯᱷᱮᱠ ST certificate, ᱟᱨ ᱦᱩᱭᱱᱟ ᱛᱳᱢᱟᱨ ᱥᱟᱱᱛᱟᱞᱤ ᱮᱡᱩᱠᱮᱥᱚᱱ ᱵᱳᱨᱰ ᱟᱞᱮᱭᱟᱜ ᱫᱤᱨᱜᱷᱚ ᱫᱤᱱ ᱨᱮᱭᱟᱜ ᱫᱟᱹᱵᱤ ᱛᱟᱦᱮᱸ ᱠᱟᱱᱟ, ᱱᱚᱣᱟ ᱠᱚ ᱵᱟᱭ ᱜᱚᱴᱷᱚᱱᱮᱫ ᱠᱟᱱ ᱛᱟᱦᱮᱱᱟ᱾ ᱚᱱᱟ ᱤᱭᱟᱹᱛᱮ ᱟᱞᱮ ᱡᱟᱦᱟᱸ ᱛᱤᱱᱟᱹᱜ ᱦᱚᱲ ᱜᱮ ᱢᱮᱱᱟᱜ ᱞᱮᱭᱟ, ᱟᱞᱮ ᱴᱤᱮᱢᱥᱤ ᱞᱮ ᱦᱟᱴᱟᱣ ᱠᱟᱛᱮ ᱟᱞᱮ ᱥᱚᱨᱠᱟᱨ ᱞᱮ ᱟᱹᱜᱩ ᱟᱠᱟᱫᱮᱭᱟ᱾ ᱟᱯᱮ ᱟᱥᱟᱢ ᱨᱮᱱ ᱦᱚᱲ ᱫᱚ ᱱᱚᱣᱟ ᱨᱮ ᱟᱞᱚᱯᱮ ᱤᱱᱴᱟᱨᱯᱷᱮᱭᱟᱨ ᱵᱟᱲᱟᱭᱟ᱾ ᱦᱩᱭᱱᱟ ᱵᱷᱟᱭ, ᱟᱯᱮ ᱟᱥᱟᱢ ᱨᱮᱱ, ᱟᱞᱮ ᱟᱥᱟᱢ ᱨᱮᱱ ᱦᱚᱲ ᱟᱯᱮ ᱤᱫᱤ ᱠᱟᱛᱮ ᱵᱟᱞᱮ ᱤᱱᱴᱟᱨᱯᱷᱮᱭᱟᱨᱟ, ᱢᱮᱱᱠᱷᱟᱱ ᱟᱞᱮ ᱚᱠᱟᱴᱟᱜ ᱡᱤᱱᱤᱥ ᱞᱮ ᱵᱷᱩᱠᱛᱚᱵᱷᱳᱜᱤ ᱠᱟᱱᱟ, ᱚᱱᱟ ᱡᱤᱱᱤᱥ ᱫᱚ ᱟᱞᱮ ᱞᱮ ᱨᱚᱲ ᱜᱮᱭᱟ, ᱥᱮ ᱪᱮᱫ? ᱢᱤᱫ ᱦᱚᱲᱮ ᱠᱚᱢᱮᱱᱴ ᱠᱟᱜᱼᱟ ᱡᱮ, ᱥᱮ ᱢᱟᱭ ᱦᱟᱭ, ᱦᱟᱭ ᱵᱷᱟᱭ, ᱪᱮᱫ ᱞᱮᱠᱟ ᱢᱮᱱᱟᱜ ᱢᱮᱭᱟ? ᱵᱮᱥ ᱵᱟᱲᱟ ᱜᱮ ᱥᱮ ᱪᱮᱫ ᱞᱮᱠᱟ? ᱠᱟᱛᱷᱟ ᱫᱚ ᱠᱟᱱᱟ ᱱᱚᱣᱟ ᱡᱮ ᱟᱞᱮ ᱟᱥᱟᱢ ᱨᱮᱫᱚ ᱵᱟᱝ, ᱵᱤᱡᱮᱯᱤ ᱥᱚᱨᱠᱟᱨ ᱪᱮᱫ ᱦᱚᱸ ᱪᱮᱫ ᱵᱟᱝ᱾ ᱟᱞᱮ ᱢᱮᱛᱟᱜ ᱞᱮ ᱥᱤᱰᱩᱞ ᱴᱨᱟᱭᱤᱵᱽ ᱨᱮ ᱥᱴᱮᱴᱟᱥ ᱮ ᱮᱢᱟᱣ ᱞᱮᱭᱟ, ᱚᱱᱟᱭ ᱮᱲᱮ ᱠᱮᱫ ᱞᱮᱭᱟ᱾ ᱟᱞᱮ ᱢᱮᱛᱟᱜ ᱞᱮᱭᱟ ᱟᱯᱮ ᱦᱟᱥᱟ ᱨᱮ ᱯᱟᱴᱟᱧ ᱮᱢᱟ ᱯᱮᱭᱟ, ᱦᱟᱥᱟ ᱨᱮ ᱯᱟᱴᱟ ᱵᱟᱭ ᱮᱢᱟᱣ ᱞᱮᱭᱟ᱾ ᱟᱨᱦᱚᱸ ᱢᱮᱱ ᱠᱟᱫᱟ ᱡᱟᱦᱟᱸ ᱛᱤᱱᱟᱹᱜ ᱜᱮ ᱵᱟᱜᱟᱱ ᱨᱮᱱ ᱟᱹᱫᱤᱵᱟᱹᱥᱤ ᱠᱚ ᱢᱮᱱᱟᱜ ᱠᱚᱣᱟ, ᱥᱟᱱᱛᱟᱲ ᱦᱚᱲ ᱢᱟ ᱵᱟᱜᱟᱱ ᱨᱮᱫᱚ ᱠᱚᱢ ᱜᱮ ᱢᱮᱱᱟᱜ ᱠᱚᱣᱟ, ᱢᱮᱱᱠᱷᱟᱱ ᱩᱨᱟᱹᱣ, ᱢᱩᱸᱰᱟᱹ, ᱠᱷᱟᱹᱲᱤᱭᱟᱹ ᱱᱩᱠᱩ ᱠᱚ ᱢᱮᱱᱟᱜ ᱠᱚᱣᱟ, ᱟᱨᱚ ᱮᱴᱟᱜ ᱮᱴᱟᱜ ᱡᱟᱹᱛ ᱠᱚ ᱵᱟᱜᱟᱱ ᱨᱮ ᱢᱮᱱᱟᱜ ᱠᱚᱣᱟ, ᱱᱩᱠᱩ ᱦᱚᱲ ᱦᱚᱸ ᱡᱮ ᱪᱮᱫ ᱠᱚ ᱢᱮᱛᱟᱜᱼᱟ, ᱤᱭᱟᱹ ᱮᱢᱟ ᱠᱚᱣᱟ, ᱦᱟᱥᱟ ᱨᱮᱭᱟᱜ ᱯᱟᱴᱟ ᱮᱢᱟ ᱠᱚᱣᱟ, ᱱᱩᱠᱩ ᱦᱚᱲ ᱵᱟᱭ ᱮᱢᱟ ᱠᱚᱣᱟ, ᱩᱱᱠᱩᱣᱟᱜ ᱦᱟᱹᱡᱨᱤ ᱵᱟᱲᱦᱟᱣ ᱛᱟᱠᱚᱣᱟ ᱵᱚᱞᱮ, ᱚᱱᱟ ᱦᱚᱸ ᱵᱟᱭ ᱵᱟᱲᱦᱟᱣ ᱞᱮᱫᱟ᱾ ᱫᱤᱱᱠᱮ ᱫᱤᱱ ᱱᱚᱜᱼᱚᱭ ᱵᱤᱡᱮᱯᱤ ᱥᱚᱨᱠᱟᱨ ᱫᱚ ᱟᱥᱟᱢ ᱨᱮ ᱟᱹᱫᱤᱵᱟᱹᱥᱤ ᱠᱚ ᱨᱚᱰᱚᱡ ᱟᱨ ᱨᱚᱰᱚᱡ ᱜᱮ ᱫᱚᱦᱚ ᱠᱟᱜ ᱠᱟᱱᱟ᱾ ᱢᱮᱱᱠᱷᱟᱱ ᱟᱯᱮ ᱵᱮᱝᱜᱚᱞ ᱨᱮ ᱱᱤᱛᱚᱜ ᱢᱤᱱᱤᱥᱴᱟᱨ ᱦᱚᱸ ᱟᱯᱮ, ᱱᱚᱰᱮ ᱢᱟ ᱟᱥᱟᱢ ᱨᱮ ᱟᱞᱮᱨᱮᱱ ᱢᱤᱱᱤᱥᱴᱟᱨ ᱠᱚ ᱛᱟᱦᱮᱱ ᱛᱩᱞᱩᱡ ᱱᱩᱠᱩ ᱢᱤᱱᱤᱥᱴᱟᱨ ᱢᱟ ᱟᱞᱮ ᱤᱫᱤ ᱠᱟᱛᱮ ᱢᱟ ᱪᱮᱫ ᱦᱚᱸ ᱵᱟᱠᱚ ᱠᱟᱹᱢᱤᱭᱮᱫ ᱠᱟᱱ ᱛᱟᱦᱮᱱᱟ, ᱥᱤᱨᱯ ᱧᱩᱛᱩᱢ ᱢᱟᱛᱨᱚ ᱢᱤᱱᱤᱥᱴᱟᱨ, ᱢᱮᱱᱠᱷᱟᱱ ᱠᱟᱹᱢᱤ ᱫᱚ ᱪᱮᱫ ᱦᱚᱸ ᱵᱟᱝ, ᱥᱤᱨᱯ ᱧᱩᱛᱩᱢ ᱢᱟᱛᱨᱚ ᱢᱤᱱᱤᱥᱴᱟᱨ᱾ ᱱᱩᱠᱩ ᱱᱚᱰᱮ ᱟᱢᱟᱜ ᱥᱚᱧᱡᱚᱭ ᱠᱤᱥᱟᱱ ᱮ ᱛᱟᱦᱮᱸ ᱠᱟᱱᱟ, ᱯᱚᱞᱞᱚᱵ ᱞᱳᱪᱚᱱ ᱫᱟᱥ, ᱨᱟᱢᱮᱥᱣᱚᱨ ᱛᱮᱞᱤ, ᱱᱩᱠᱩ ᱡᱚᱛᱚ ᱢᱤᱱᱤᱥᱴᱟᱨ ᱠᱚ ᱛᱟᱦᱮᱸ ᱠᱟᱱᱟ᱾ ᱱᱩᱠᱩ ᱟᱹᱫᱤᱵᱟᱹᱥᱤ ᱛᱷᱚᱠ ᱠᱷᱚᱱ ᱢᱤᱱᱤᱥᱴᱟᱨ ᱠᱟᱱᱟ ᱠᱚ, ᱴᱳᱴᱟᱞ 660 ᱢᱤᱱᱤᱥᱴᱟᱨ ᱠᱚ ᱛᱟᱦᱮᱸ ᱠᱟᱱᱟ, ᱯᱷᱤᱨ ᱵᱷᱤ ᱱᱩᱠᱩ ᱟᱹᱫᱤᱵᱟᱹᱥᱤ ᱤᱫᱤ ᱠᱟᱛᱮ ᱪᱮᱫ ᱦᱚᱸ ᱵᱟᱠᱚ ᱠᱟᱹᱢᱤ ᱞᱮᱫᱟ᱾ ᱢᱮᱱᱠᱷᱟᱱ ᱱᱤᱛᱚᱜ ᱵᱮᱝᱜᱚᱞ ᱨᱮ ᱟᱯᱮ ᱡᱟᱦᱟᱸ ᱦᱚᱲ ᱢᱮᱱᱟᱜ ᱯᱮᱭᱟ, ᱡᱟᱦᱟᱸ ᱛᱤᱱᱟᱹᱜ ᱦᱚᱲ ᱜᱮ ᱟᱞᱮ ᱡᱟᱦᱟᱱᱟᱜ ᱞᱮ ᱨᱚᱲᱮᱫ ᱠᱟᱱ ᱠᱷᱟᱡ ᱟᱯᱮ ᱤᱫᱤ ᱠᱟᱛᱮ ᱡᱮ ᱵᱤᱡᱮᱯᱤ ᱥᱚᱨᱠᱟᱨ ᱯᱮ ᱟᱹᱜᱩ ᱠᱮᱫᱮᱭᱟ, ᱟᱯᱮᱭᱟᱜ ᱱᱚᱣᱟ ᱨᱮᱭᱟᱜ ᱩᱱᱤ ᱨᱚᱰᱚᱡ ᱠᱚᱪᱞᱚᱱ ᱫᱚ ᱟᱹᱰᱤ ᱠᱷᱟᱛᱟᱨᱱᱟᱠ ᱜᱮᱭᱟ᱾ ᱢᱮᱱᱠᱷᱟᱱ ᱚᱱᱟ ᱠᱚ ᱨᱚᱲᱮᱫ ᱠᱟᱱ ᱠᱷᱟᱡ ᱫᱚ ᱟᱯᱮ ᱛᱷᱚᱲᱟ ᱵᱟᱹᱲᱤᱡ ᱧᱚᱜ ᱯᱮ ᱨᱚᱲ ᱮᱫᱟ ᱡᱮ ᱟᱯᱮ ᱫᱚ ᱴᱤᱮᱢᱥᱤ ᱨᱮᱱ ᱫᱟᱞᱟᱞ ᱠᱟᱱᱟ ᱯᱮ ᱥᱮ ᱦᱟᱱᱟ ᱠᱟᱱᱟ ᱥᱮ ᱱᱚᱣᱟ ᱠᱟᱱᱟ ᱯᱮ, ᱚᱱᱠᱟ ᱯᱮ ᱨᱚᱲᱮᱫ ᱠᱟᱱᱟ᱾ ᱟᱥᱚᱞ ᱠᱟᱛᱷᱟ ᱫᱚ ᱚᱱᱠᱟᱱ ᱠᱟᱛᱷᱟ ᱫᱚ ᱵᱟᱝ ᱠᱟᱱᱟ ᱵᱚᱭᱦᱟ ᱠᱚ, ᱪᱮᱫᱟᱜ ᱥᱮ ᱟᱵᱚ ᱥᱟᱱᱟᱢ ᱦᱚᱲ ᱜᱮᱵᱚᱱ ᱵᱟᱲᱟᱭᱟ ᱡᱮ ᱵᱤᱡᱮᱯᱤ ᱥᱚᱨᱠᱟᱨ ᱵᱚᱨᱛᱚᱢᱟᱱ ᱵᱷᱟᱨᱚᱛ ᱨᱮᱭᱟᱜ ᱥᱤᱨᱟᱹ ᱢᱚᱱᱛᱨᱤ ᱡᱟᱦᱟᱸ ᱫᱚ ᱱᱚᱨᱮᱱᱫᱨᱚ ᱢᱳᱫᱤ, ᱩᱱᱤ ᱦᱚᱸ ᱡᱟᱦᱟᱸ ᱵᱷᱟᱨᱚᱛ ᱫᱤᱥᱚᱢᱮ ᱪᱟᱞᱟᱣ ᱮᱫᱟ, ᱩᱱᱤᱭᱟᱜ ᱪᱟᱞᱟᱣ ᱠᱟᱨᱡᱚᱠᱟᱞ ᱪᱮᱫ ᱞᱮᱠᱟ ᱵᱚᱱ ᱧᱮᱞᱮᱫ ᱠᱟᱱ ᱜᱮᱭᱟ ᱟᱵᱚ, ᱡᱮ ᱥᱟᱱᱟᱢ ᱡᱤᱱᱤᱥ ᱨᱮᱭᱟᱜ ᱫᱟᱢ ᱵᱟᱲᱦᱟᱣ ᱮᱱᱟ ᱥᱮ ᱟᱵᱚ ᱟᱹᱫᱤᱵᱟᱹᱥᱤ ᱠᱚ ᱩᱱᱟᱹᱜ ᱨᱟᱸᱜᱟᱣ ᱨᱚᱰᱚᱡ ᱠᱚᱪᱞᱚᱱ, ᱯᱨᱚᱛᱮᱠᱴᱤ ᱥᱴᱮᱴ ᱨᱮᱜᱮ ᱡᱟᱦᱟᱸ ᱛᱤᱱᱟᱹᱜ ᱥᱴᱮᱴ ᱟᱹᱫᱤᱵᱟᱹᱥᱤ ᱢᱮᱱᱟᱜ ᱠᱚᱣᱟ, ᱯᱨᱟᱭ ᱞᱮᱠᱟᱱ ᱥᱴᱮᱴ ᱨᱮᱜᱮ ᱵᱤᱡᱮᱯᱤᱭᱟᱜ ᱥᱟᱥᱚᱱ ᱪᱟᱞᱟᱜ ᱠᱟᱱᱟ᱾ ᱚᱸᱰᱮ ᱟᱵᱚᱨᱮᱱ ᱦᱚᱲ ᱪᱮᱫ ᱞᱮᱠᱟ ᱠᱚ ᱨᱚᱰᱚᱡ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ, ᱥᱟᱱᱟᱢ ᱦᱚᱲ ᱜᱮᱵᱚᱱ ᱵᱟᱰᱟᱭᱮᱫ ᱠᱟᱱ ᱜᱮᱭᱟ᱾ ᱮᱱ ᱨᱮᱦᱚᱸ ᱟᱵᱚ ᱛᱮᱦᱮᱧ ᱵᱚᱱ ᱧᱮᱞᱟ ᱵᱮᱝᱜᱚᱞ ᱞᱮᱠᱟᱱ ᱡᱟᱭᱜᱟ ᱨᱮ ᱴᱤᱮᱢᱥᱤ ᱦᱟᱴᱟᱣ ᱠᱟᱛᱮ ᱵᱤᱡᱮᱯᱤ ᱯᱮ ᱟᱹᱜᱩ ᱠᱮᱫᱟ᱾ ᱦᱮᱸ, ᱤᱧ ᱢᱟᱱᱟᱣ ᱮᱱᱟ, ᱵᱤᱡᱮᱯᱤ ᱟᱹᱜᱩ ᱠᱮᱫᱟ, ᱢᱚᱡᱽ ᱠᱟᱛᱷᱟ, ᱟᱯᱮ ᱱᱟᱭ ᱦᱩᱭᱩᱜ, ᱱᱟᱯᱟᱭ ᱦᱩᱭᱩᱜ, ᱡᱟᱦᱟᱸ ᱛᱤᱱᱟᱹᱜ ᱦᱚᱲ ᱜᱮ ᱵᱮᱝᱜᱚᱞ ᱨᱮᱱ ᱦᱚᱲ ᱢᱮᱱᱟᱜ ᱯᱮ, ᱟᱯᱮ ᱡᱟᱛᱮ ᱱᱟᱭ ᱦᱩᱭᱩᱜ, ᱱᱟᱯᱟᱭ ᱦᱩᱭᱩᱜ, ᱟᱯᱮ ᱢᱚᱡᱽ ᱟᱨᱦᱚᱸ ᱞᱟᱦᱟᱱᱛᱤ ᱨᱮᱭᱟᱜ ᱰᱟᱦᱟᱨ ᱡᱟᱛᱮ ᱯᱮ ᱧᱟᱢ ᱫᱟᱲᱮᱭᱟᱜ᱾ ᱢᱮᱱᱠᱷᱟᱱ ᱠᱟᱛᱷᱟ ᱫᱚ ᱠᱟᱱᱟ ᱱᱚᱣᱟ ᱡᱮ ᱟᱞᱮ ᱫᱚ ᱠᱤᱱᱛᱩ ᱟᱥᱟᱢ ᱨᱮᱱ ᱦᱚᱲ ᱫᱚ ᱵᱤᱡᱮᱯᱤ ᱥᱚᱨᱠᱟᱨ ᱫᱚ ᱪᱮᱫ ᱜᱮ ᱪᱮᱫ ᱜᱮ ᱵᱟᱭ ᱮᱢ ᱠᱟᱜ ᱞᱮᱭᱟ᱾ ᱥᱚᱵ ᱥᱚᱢᱚᱭ ᱨᱚᱰᱚᱡ, ᱨᱚᱰᱚᱡ, ᱨᱚᱰᱚᱡ ᱟᱨ ᱨᱚᱰᱚᱡ ᱨᱮ ᱫᱚᱦᱚᱭᱮᱫ ᱞᱮ ᱛᱟᱦᱮᱱᱟ᱾ ᱟᱞᱮ ᱱᱚᱜᱼᱚᱭ ᱧᱮᱞ ᱢᱮ, ᱠᱟᱹᱨᱤᱜᱟᱸᱣ ᱨᱮ ᱜᱷᱚᱴᱚᱱᱟ, ᱤᱱᱟᱹ ᱨᱮ ᱦᱚᱲᱟᱜ ᱚᱲᱟᱜ ᱠᱚ ᱨᱟᱯᱟᱜ ᱠᱮᱫᱟ, ᱩᱞᱴᱟᱹᱣ ᱛᱮ ᱡᱟᱦᱟᱸ ᱟᱞᱮᱭᱟᱜ ᱚᱲᱟᱜ ᱠᱚ ᱨᱟᱯᱟᱜ ᱠᱮᱫᱟ, ᱩᱞᱴᱟᱹᱣ ᱛᱮ ᱟᱨᱦᱚᱸ ᱟᱞᱮᱨᱮᱱ ᱦᱚᱲ ᱜᱮᱠᱚ ᱥᱟᱵ ᱤᱫᱤ ᱠᱮᱫ ᱠᱚᱣᱟ᱾ ᱫᱚᱥᱟᱨ ᱠᱟᱛᱷᱟ ᱦᱩᱭᱱᱟ, ᱫᱚᱥᱟᱨ ᱠᱟᱛᱷᱟ ᱦᱩᱭᱱᱟ ᱤᱭᱟᱹ, ᱪᱮᱫ ᱠᱚ ᱢᱮᱛᱟᱭᱟ ᱩᱱᱤ, ᱚᱱᱟ ᱤᱭᱟᱹ ᱨᱮ ᱜᱷᱚᱴᱚᱱᱟ ᱦᱩᱭᱱᱟ, ᱪᱮᱫ ᱠᱚ ᱢᱮᱛᱟᱜᱼᱟ ᱱᱚᱰᱮ, ᱤᱭᱟᱹ ᱨᱮ, ᱪᱮᱫ ᱠᱚ ᱢᱮᱛᱟᱜᱼᱟ, ᱨᱟᱱᱤ ᱠᱷᱟᱛᱟ ᱨᱮ ᱜᱷᱚᱴᱚᱱᱟ ᱦᱩᱭᱱᱟ᱾ ᱱᱚᱰᱮ ᱦᱚᱸ ᱟᱵᱚᱨᱮᱱ ᱜᱚᱜᱚ ᱠᱚ ᱪᱮᱛᱟᱱ ᱨᱮ ᱪᱮᱫ ᱞᱮᱠᱟ ᱱᱟᱦᱟᱪᱟᱨ ᱦᱚᱪᱚᱭᱮᱱᱟ, ᱩᱱᱠᱩ ᱱᱟᱦᱟᱪᱟᱨ ᱦᱚᱪᱚᱭᱮᱱᱟ ᱠᱚ, ᱯᱷᱤᱨ ᱵᱷᱤ ᱟᱨᱦᱚᱸ ᱩᱱᱠᱩ ᱦᱚᱲ ᱜᱮ ᱚᱠᱚᱭ ᱠᱚ ᱱᱟᱦᱟᱪᱟᱨ ᱦᱚᱪᱚᱭᱮᱱᱟ, ᱩᱱᱠᱩ ᱨᱮᱱ ᱵᱟᱵᱟ ᱦᱚᱲ ᱠᱚᱜᱮ ᱟᱨᱦᱚᱸ ᱠᱚ ᱥᱟᱵ ᱤᱫᱤ ᱠᱮᱫ ᱠᱚᱣᱟ ᱯᱩᱞᱤᱥ᱾ ᱛᱟᱦᱚᱞᱮ ᱦᱩᱫᱤᱥ ᱯᱮ, ᱟᱞᱮ ᱱᱚᱰᱮ ᱦᱚᱸ ᱟᱥᱟᱢ ᱨᱮᱦᱚᱸ ᱵᱤᱡᱮᱯᱤ ᱥᱚᱨᱠᱟᱨ ᱜᱮ ᱢᱮᱱᱟᱭᱟ, ᱟᱞᱮ ᱨᱮᱱ ᱦᱚᱲ ᱜᱮᱠᱚ ᱜᱚᱜᱚ ᱠᱚ ᱚᱛᱛᱟᱪᱟᱨ ᱦᱚᱪᱚᱭᱮᱱᱟ ᱟᱨ ᱟᱞᱮ ᱨᱮᱱ ᱜᱚᱜᱚ ᱠᱚᱜᱮ ᱠᱚ ᱥᱟᱵ ᱤᱫᱤ ᱠᱮᱫ ᱠᱚᱣᱟ᱾ ᱦᱟᱭ, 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 ᱦᱟᱭ᱾ ᱟᱨ ᱪᱮᱫ ᱮᱢ ᱢᱮᱱᱟ, ᱚᱠᱟ ᱥᱮᱫ ᱡᱟᱦᱟᱱ ᱨᱚᱲ ᱨᱮ ᱡᱟᱦᱟᱱ ᱤᱭᱟᱹ ᱜᱮ ᱵᱟᱢ ᱧᱟᱢᱟ᱾ ᱵᱤᱡᱮᱯᱤ ᱥᱚᱨᱠᱟᱨ ᱫᱚ ᱟᱥᱚᱞ ᱠᱟᱭᱛᱮ ᱵᱚᱱ ᱧᱮᱞᱟ ᱭᱟᱨ, ᱦᱟᱨ ᱡᱟᱭᱜᱟ ᱨᱮᱜᱮ ᱟᱵᱚ ᱡᱮᱨᱚᱠᱚᱢ ᱵᱚᱱ ᱧᱮᱞᱟ, ᱤᱭᱟᱹ ᱨᱮ ᱪᱮᱫ ᱠᱚ ᱢᱮᱛᱟᱜᱼᱟ, ᱩᱲᱤᱥᱥᱟ ᱨᱮ ᱱᱚᱰᱮ ᱵᱤᱡᱮᱯᱤ ᱥᱚᱨᱠᱟᱨ ᱢᱮᱱᱟᱜᱼᱟ, ᱯᱷᱤᱨ ᱵᱷᱤ ᱚᱸᱰᱮ ᱩᱲᱤᱥᱥᱟ ᱨᱮ ᱟᱵᱚᱨᱮᱱ ᱦᱚᱲ ᱟᱹᱫᱤᱵᱟᱹᱥᱤ ᱠᱚ ᱛᱤᱱᱟᱹᱜ ᱨᱟᱸᱜᱟᱣ ᱠᱚ ᱨᱚᱰᱚᱡ ᱠᱚᱪᱞᱚᱱ ᱦᱚᱪᱚ ᱠᱟᱱᱟ᱾ ᱟᱨᱦᱚᱸ ᱱᱚᱰᱮ ᱵᱚᱱ ᱧᱮᱞᱟ ᱢᱚᱫᱽᱫᱷᱚ ᱯᱨᱚᱫᱮᱥ, ᱱᱚᱣᱟ ᱠᱚᱨᱮ ᱦᱚᱸ ᱟᱵᱚ ᱟᱹᱫᱤᱵᱟᱹᱥᱤ ᱢᱮᱱᱟᱜ ᱠᱚᱣᱟ᱾ ᱛᱟᱨᱯᱚᱨᱮ ᱱᱚᱣᱟ ᱨᱟᱡᱚᱥᱛᱷᱟᱱ, ᱱᱚᱰᱮ ᱦᱚᱸ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ᱾ ᱛᱟᱨᱯᱚᱨᱮ ᱦᱩᱭᱱᱟ ᱪᱷᱚᱛᱛᱤᱥᱜᱚᱲ, ᱱᱚᱰᱮ ᱦᱚᱸ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ᱾ ᱯᱷᱤᱨ ᱵᱷᱤ ᱟᱵᱚᱣᱟᱜ ᱟᱹᱫᱤᱵᱟᱹᱥᱤ ᱠᱚ ᱚᱵᱚᱥᱛᱷᱟ ᱦᱚᱸ ᱚᱱᱠᱟ, ᱵᱩᱡᱷᱟᱹᱣ᱾ ᱟᱨ ᱵᱮᱝᱜᱚᱞ ᱨᱮ ᱛᱮᱦᱮᱧ ᱵᱚᱱ ᱦᱮᱡ ᱠᱟᱱᱟ ᱡᱮ ᱵᱮᱝᱜᱚᱞ ᱨᱮ ᱵᱤᱡᱮᱯᱤ ᱥᱚᱨᱠᱟᱨ ᱦᱮᱡ ᱠᱟᱱᱛᱮ ᱡᱮ ᱟᱵᱚ ᱛᱮᱦᱮᱧ ᱵᱚᱱ ᱨᱟᱹᱥᱠᱟᱹᱜᱼᱟ, ᱤᱧ ᱫᱚ ᱨᱟᱹᱥᱠᱟᱹ ᱞᱮᱠᱟᱱ ᱡᱤᱱᱤᱥ ᱫᱚ ᱵᱟᱹᱧ ᱧᱮᱞ ᱧᱟᱢ ᱮᱫᱟ᱾ ᱪᱮᱫᱟᱜ ᱥᱮ ᱵᱤᱡᱮᱯᱤ ᱥᱚᱨᱠᱟᱨ ᱟᱹᱰᱤ ᱨᱟᱸᱜᱟᱣ ᱨᱚᱰᱚᱡᱮᱜᱼᱟ, ᱟᱹᱰᱤ ᱨᱟᱸᱜᱟᱣ, ᱟᱹᱰᱤ ᱛᱮ ᱟᱹᱰᱤ ᱨᱟᱸᱜᱟᱣ᱾ ᱟᱯᱮ ᱡᱟᱦᱟᱸ ᱛᱤᱱᱟᱹᱜ ᱜᱮᱯᱮ ᱦᱩᱫᱤᱥ, ᱡᱮᱦᱮᱛᱩ ᱛᱮᱦᱮᱧ ᱡᱮᱞᱮᱠᱟ ᱛᱮᱦᱮᱧ ᱤᱭᱟᱹ ᱦᱩᱭᱱᱟ ᱢᱤᱱᱤᱥᱴᱟᱨ, ᱡᱮᱨᱚᱠᱚᱢ ᱵᱮᱝᱜᱚᱞ ᱨᱮ ᱦᱩᱭᱱᱟ, ᱤᱭᱟᱹ ᱪᱮᱫ ᱠᱚ ᱢᱮᱛᱟᱜᱼᱟ, ᱠᱷᱩᱫᱤᱨᱟᱢ ᱴᱩᱰᱩ, ᱱᱩᱭ ᱠᱷᱩᱫᱤᱨᱟᱢ ᱴᱩᱰᱩ ᱢᱟᱦᱟᱥᱚᱭ ᱦᱩᱭᱱᱟ ᱡᱮ ᱴᱨᱟᱭᱵᱟᱞ ᱰᱮᱵᱷᱞᱚᱯᱢᱮᱱᱴ ᱨᱮᱱ ᱢᱤᱱᱤᱥᱴᱟᱨ ᱮ ᱦᱩᱭᱱᱟ, ᱢᱮᱱᱠᱷᱟᱱ ᱩᱱᱤ ᱴᱨᱟᱭᱵᱟᱞ ᱰᱮᱵᱷᱞᱚᱯᱢᱮᱱᱴ ᱢᱤᱱᱤᱥᱴᱟᱨ ᱮ ᱦᱩᱭ ᱥᱟᱶ ᱥᱟᱶᱛᱮ ᱩᱱᱤ ᱢᱮᱱ ᱠᱟᱫᱟ ᱡᱟᱦᱟᱸ ᱛᱤᱱᱟᱹᱜ ᱜᱮ ᱯᱷᱮᱠ ᱮᱥᱴᱤ ᱥᱟᱨᱴᱤᱯᱷᱤᱠᱮᱴ ᱢᱮᱱᱟᱜᱼᱟ, ᱥᱟᱱᱟᱢ ᱯᱷᱮᱠ ᱮᱥᱴᱤ ᱥᱟᱨᱴᱤᱯᱷᱤᱠᱮᱴ ᱤᱧ ᱵᱟᱹᱛᱤᱞ ᱛᱟᱠᱚᱣᱟ ᱟᱨ ᱯᱷᱮᱠ ᱮᱥᱴᱤ ᱥᱟᱨᱴᱤᱯᱷᱤᱠᱮᱴ ᱤᱧ ᱵᱟᱹᱛᱤᱞ ᱛᱟᱠᱚᱣᱟ, ᱵᱟᱹᱛᱤᱞ ᱠᱟᱛᱮ ᱡᱟᱦᱟᱸ ᱠᱤ ᱢᱮᱱᱟᱜᱼᱟ ᱤᱭᱟᱹ ᱥᱟᱱᱟᱢ ᱦᱚᱲ ᱡᱮᱞ ᱤᱧ ᱠᱩᱞ ᱠᱚᱣᱟ᱾ ᱢᱮᱱᱠᱷᱟᱱ ᱱᱚᱣᱟ ᱩᱱᱤ ᱢᱚᱪᱟ ᱠᱟᱛᱷᱟ ᱛᱮ ᱨᱚᱲ ᱠᱮᱫᱟ, ᱢᱮᱱᱠᱷᱟᱱ ᱱᱚᱣᱟ ᱠᱟᱛᱷᱟ ᱡᱮ ᱛᱤᱱᱟᱹᱜ ᱫᱤᱱ ᱦᱟᱹᱵᱤᱡ ᱩᱱᱤ ᱯᱩᱨᱟᱹᱣᱟᱭ ᱵᱟᱭ ᱯᱩᱨᱟᱹᱣ ᱫᱟᱲᱮᱭᱟᱜᱼᱟ, ᱚᱱᱟ ᱜᱮ ᱠᱟᱱᱟ ᱢᱮᱱ ᱠᱟᱛᱷᱟ ᱵᱟᱝ᱾ ᱟᱨ ᱦᱩᱭᱱᱟ ᱥᱟᱱᱛᱟᱞᱤ ᱮᱡᱩᱠᱮᱥᱚᱱ ᱵᱳᱨᱰ ᱨᱮ ᱡᱟᱦᱟᱸ ᱜᱚᱴᱷᱚᱱ ᱨᱮᱭᱟᱜ ᱫᱟᱹᱵᱤ, ᱥᱟᱱᱛᱟᱞᱤ ᱮᱡᱩᱠᱮᱥᱚᱱ ᱵᱳᱨᱰ ᱨᱮ ᱫᱤᱨᱜᱷᱚ ᱫᱤᱱ ᱨᱮᱭᱟᱜ ᱫᱟᱹᱵᱤ, ᱱᱚᱣᱟ ᱫᱟᱹᱵᱤ ᱦᱚᱸ ᱛᱮᱦᱮᱧ ᱵᱟᱝ ᱯᱩᱨᱚᱱ ᱠᱟᱱᱟ᱾ ᱟᱨ ᱚᱱᱟ ᱯᱮ ᱪᱮᱫ ᱯᱮ ᱢᱮᱱᱫᱟ ᱡᱮ ᱚᱱᱟ ᱦᱚᱸ ᱡᱮ ᱵᱤᱡᱮᱯᱤ ᱥᱚᱨᱠᱟᱨᱮ ᱯᱩᱨᱚᱱᱟ, ᱚᱱᱟ ᱦᱚᱸ ᱛᱤᱱᱟᱹᱜ ᱯᱩᱨᱚᱱᱟᱭ ᱥᱮ ᱵᱟᱭ ᱯᱩᱨᱚᱱᱟ, ᱚᱱᱟ ᱨᱮᱭᱟᱜ ᱪᱮᱫ ᱜᱮᱨᱮᱱᱴᱤ ᱢᱮᱱᱟᱜᱼᱟ? ᱤᱱᱟᱹᱜ ᱫᱤᱱ ᱠᱷᱚᱱ ᱤᱱᱟᱹᱜ ᱫᱟᱹᱵᱤ ᱵᱟᱭ ᱯᱩᱨᱚᱱ ᱞᱮᱫᱟ, ᱟᱨ ᱛᱮᱦᱮᱧ ᱡᱮ ᱱᱚᱣᱟ ᱟᱯᱮᱭᱟᱜ ᱫᱟᱹᱵᱤ ᱯᱩᱨᱚᱱ, ᱱᱚᱣᱟ ᱨᱮ ᱪᱮᱫ ᱩᱱᱤᱭᱟᱜ ᱤᱭᱟᱹ ᱢᱮᱱᱟᱜ ᱛᱟᱭᱟ? ᱡᱮᱭᱥᱮ ᱠᱤ ᱞᱟᱦᱟᱛᱮ ᱯᱷᱚᱨᱮᱥᱴ ᱢᱤᱱᱤᱥᱴᱟᱨ ᱵᱤᱨ ᱵᱟᱦᱟ ᱦᱟᱸᱥᱫᱟᱜ ᱛᱟᱦᱮᱸ ᱠᱟᱱᱟ ᱳᱭᱮᱥᱴ ᱵᱮᱝᱜᱚᱞ ᱨᱮ, ᱩᱱᱤ ᱦᱚᱸᱵᱚᱱ ᱧᱮᱞᱟ ᱡᱟᱦᱟᱱᱟᱜ ᱵᱟᱭ ᱠᱟᱹᱢᱤ ᱞᱮᱫᱟ ᱟᱹᱫᱤᱵᱟᱹᱥᱤ ᱠᱚ ᱞᱟᱹᱜᱤᱫ᱾ ᱠᱷᱟᱹᱞᱤ ᱯᱚᱴᱚᱨ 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 ᱟᱹᱣᱲᱤ ᱜᱮ ᱪᱮᱫ ᱠᱚᱭ ᱨᱚᱲᱮᱫ ᱠᱟᱱ ᱛᱟᱦᱮᱱᱟ, ᱨᱚᱲᱮᱫ ᱠᱟᱱ ᱛᱟᱦᱮᱱᱟ, ᱵᱚᱦᱚᱜ ᱵᱟᱹᱲᱤᱡ ᱦᱚᱲ ᱞᱮᱠᱟ᱾ ᱢᱮᱱᱠᱷᱟᱱ ᱟᱢ ᱫᱚ ᱯᱷᱚᱨᱮᱥᱴ ᱢᱤᱱᱤᱥᱴᱟᱨ ᱛᱟᱦᱮᱸ ᱠᱟᱱᱟ, ᱮᱢᱟᱱ ᱛᱮᱭᱟᱜ ᱠᱚ ᱟᱹᱫᱤᱵᱟᱹᱥᱤ ᱠᱚᱣᱟᱜ ᱵᱤᱨ ᱠᱚᱨᱮᱱ ᱦᱚᱲ ᱠᱚ ᱢᱮᱱᱟᱜ ᱠᱚᱣᱟ, ᱩᱱᱠᱩ ᱠᱚ ᱦᱟᱥᱟ ᱯᱟᱴᱟ ᱥᱮ ᱟᱹᱰᱤ ᱮᱢᱟᱱ ᱛᱮᱭᱟᱜ ᱠᱚ, ᱚᱱᱟ ᱠᱚ ᱠᱚᱨᱟᱣ ᱡᱟᱹᱨᱩᱲ ᱛᱟᱦᱮᱸ ᱠᱟᱱᱟ ᱵᱟᱝ? ᱢᱮᱱᱠᱷᱟᱱ ᱚᱱᱟ ᱠᱚᱢᱟ ᱵᱟᱭ ᱠᱚᱨᱟᱣ ᱞᱮᱫᱟ᱾ ᱦᱟᱭ, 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 ᱦᱟᱭ᱾ ᱪᱮᱫ ᱮᱢ ᱢᱮᱱᱟ ᱚᱠᱟ ᱥᱮᱫ, ᱵᱩᱡᱷᱟᱹᱣ? ᱛᱮᱦᱮᱧ ᱵᱚᱱ ᱧᱮᱞᱟ ᱢᱤᱫ ᱞᱮᱠᱟᱛᱮ ᱟᱹᱫᱤᱵᱟᱹᱥᱤ ᱠᱚ ᱞᱟᱹᱜᱤᱫ ᱫᱚ ᱵᱤᱡᱮᱯᱤ ᱥᱚᱨᱠᱟᱨ ᱫᱚ ᱵᱟᱝ ᱠᱟᱱᱟ᱾ ᱠᱟᱨᱚᱱ ᱚᱠᱟ ᱞᱮᱠᱟᱛᱮᱢ ᱯᱟᱹᱛᱭᱟᱹᱜᱼᱟ ᱡᱮ ᱟᱹᱫᱤᱵᱟᱹᱥᱤ ᱠᱚ ᱞᱟᱹᱜᱤᱫ ᱵᱤᱡᱮᱯᱤ ᱥᱚᱨᱠᱟᱨ ᱠᱟᱱᱟ? ᱦᱟᱨ ᱡᱟᱭᱜᱟ ᱨᱮᱜᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱵᱟᱠᱚ ᱮᱢᱟ ᱠᱚ ᱠᱟᱱᱟ᱾ ᱛᱮᱦᱮᱧ ᱠᱚ ᱢᱮᱱᱫᱟ ᱵᱮᱝᱜᱚᱞ ᱨᱮᱱ ᱦᱚᱲ ᱡᱮ ᱵᱤᱡᱮᱯᱤ ᱥᱚᱨᱠᱟᱨ ᱨᱮᱱᱟᱜ ᱱᱟᱣᱟ ᱠᱩᱠᱢᱩ ᱟᱛᱮ, ᱠᱩᱠᱢᱩ ᱟᱛᱮ ᱦᱩᱭ ᱫᱟᱲᱮᱭᱟᱜᱼᱟ, ᱢᱮᱱᱠᱷᱟᱱ ᱯᱩᱨᱟᱹᱣ ᱫᱟᱲᱮᱭᱟᱜᱼᱟᱭ, ᱢᱮᱱᱠᱷᱟᱱ ᱛᱤᱱᱟᱹᱜ ᱜᱟᱱ ᱡᱮ ᱟᱵᱚᱨᱮᱱ ᱢᱤᱱᱤᱥᱴᱟᱨ ᱜᱮ ᱩᱱᱠᱩ ᱜᱮ ᱛᱤᱱᱟᱹᱜ ᱜᱟᱱ ᱠᱚ ᱠᱟᱹᱢᱤᱭᱟ ᱥᱮ ᱵᱟᱠᱚ ᱠᱟᱹᱢᱤᱭᱟ, ᱟᱫᱚ ᱩᱱᱠᱩ ᱪᱮᱛᱟᱱ ᱨᱮᱜᱮ ᱠᱟᱱᱟ᱾ ᱪᱟᱦᱮ ᱠᱟᱹᱢᱤᱭᱟᱠᱚ ᱥᱮ ᱵᱟᱠᱚ ᱠᱟᱹᱢᱤᱭᱟ, ᱥᱮ ᱟᱨᱦᱚᱸ ᱚᱱᱠᱟ ᱜᱮ ᱞᱟᱦᱟ ᱞᱮᱠᱟ ᱜᱮᱵᱚ ᱪᱮᱫ ᱞᱮᱠᱟ ᱴᱤᱮᱢᱥᱤ ᱥᱚᱨᱠᱟᱨ ᱛᱟᱦᱮᱸ ᱠᱟᱱᱟ ᱚᱱᱠᱟ ᱜᱮ ᱦᱩᱭᱩᱜᱼᱟ᱾ ᱛᱮᱦᱮᱧ ᱵᱮᱝᱜᱚᱞ ᱨᱮ ᱫᱚᱠᱠᱷᱤᱱ ᱫᱤᱱᱟᱡᱽᱯᱩᱨ ᱨᱮ ᱟᱵᱚ ᱵᱚᱱ ᱧᱮᱞᱟ ᱥᱤᱫᱟᱹ ᱠᱟᱹᱱᱩᱣᱟᱜ ᱢᱩᱨᱛᱤ ᱡᱟᱦᱟᱸ ᱵᱤᱡᱮᱯᱤ ᱨᱮᱱ ᱦᱚᱲ ᱠᱚ ᱨᱟᱹᱯᱩᱫ ᱠᱮᱫᱟ, ᱚᱱᱟ ᱫᱚ ᱱᱚᱜᱼᱚᱭ ᱥᱚᱨᱠᱟᱨ ᱜᱚᱴᱷᱚᱱ ᱛᱟᱭᱚᱢ ᱦᱚᱞᱟᱱᱟᱜ ᱜᱷᱚᱴᱚᱱᱟ ᱠᱟᱱᱟ᱾ ᱦᱚᱞᱟᱱᱟᱜ ᱜᱷᱚᱴᱚᱱᱟ ᱠᱟᱱᱟ ᱡᱟᱦᱟᱸ ᱠᱤ ᱫᱚᱠᱠᱷᱤᱱ ᱫᱤᱱᱟᱡᱽᱯᱩᱨ ᱨᱮ ᱥᱤᱫᱟᱹ ᱠᱟᱹᱱᱩᱣᱟᱜ ᱢᱩᱨᱛᱤ ᱠᱚ ᱨᱟᱹᱯᱩᱫ ᱠᱮᱫᱟ᱾ ᱛᱟᱦᱚᱞᱮ ᱦᱩᱫᱤᱥ ᱢᱮ, ᱵᱤᱡᱮᱯᱤ ᱨᱮᱱ ᱦᱚᱲ ᱟᱨ ᱱᱩᱠᱩ ᱦᱚᱲ ᱟᱵᱚᱣᱟᱜ ᱩᱛᱱᱟᱹᱣ ᱞᱟᱹᱜᱤᱫ ᱠᱚ ᱦᱩᱫᱤᱥᱟ? ᱢᱟᱥᱮ ᱟᱯᱮ ᱜᱮ ᱨᱚᱲ ᱛᱟᱵᱚᱱ ᱯᱮ᱾ ᱡᱟᱦᱟᱸᱭ ᱦᱚᱲ ᱟᱵᱚᱨᱮᱱ ᱵᱤᱨ ᱵᱟᱱᱴᱟᱣᱟᱜ ᱢᱩᱨᱛᱤ ᱠᱚ ᱨᱟᱹᱯᱩᱫ ᱠᱮᱫᱟ, ᱡᱟᱦᱟᱸ ᱚᱸᱰᱮ ᱟᱵᱟᱨ ᱚᱱᱟ ᱵᱤᱨ ᱵᱟᱱᱴᱟᱣᱟᱜ ᱢᱩᱨᱛᱤ ᱨᱟᱹᱯᱩᱫ ᱠᱟᱛᱮ ᱚᱸᱰᱮ ᱟᱵᱟᱨ ᱪᱮᱫ ᱠᱚ ᱪᱮᱠᱟᱣ ᱠᱟᱫᱟ? ᱵᱤᱡᱮᱯᱤ ᱡᱷᱟᱱᱰᱟ ᱠᱚ ᱛᱚᱞ ᱠᱟᱫᱟ᱾ ᱛᱟᱦᱚᱞᱮ ᱦᱩᱫᱤᱥ ᱯᱮ ᱭᱟᱨ᱾ ᱥᱟᱱᱟᱢ ᱡᱟᱭᱜᱟ ᱨᱮᱵᱚᱱ ᱧᱮᱞᱟ ᱵᱤᱡᱮᱯᱤ ᱥᱚᱨᱠᱟᱨ ᱪᱟᱞᱟᱜ ᱠᱟᱱᱟ᱾ ᱛᱮᱦᱮᱧ ᱵᱮᱝᱜᱚᱞ ᱨᱮ ᱦᱟᱡᱟᱨ ᱦᱟᱡᱟᱨ ᱞᱟᱠᱷ ᱞᱟᱠᱷ ᱦᱚᱲ ᱯᱷᱮᱠ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱟᱵᱚᱣᱟᱜ ᱟᱨᱟᱠᱥᱚᱱ ᱠᱚ ᱨᱮᱡ ᱮᱫ ᱵᱚᱱᱟ᱾ ᱱᱚᱣᱟ ᱤᱫᱤ ᱠᱟᱛᱮ ᱛᱮᱦᱮᱧ ᱡᱩᱫᱤ ᱦᱚᱭᱛᱳ ᱵᱤᱡᱮᱯᱤ ᱥᱚᱨᱠᱟᱨᱮ ᱢᱮᱱ ᱠᱟᱫᱟᱭ ᱠᱟᱹᱢᱤᱭᱟ, ᱡᱩᱫᱤ ᱢᱮᱱᱠᱷᱟᱱ ᱠᱟᱹᱢᱤᱭᱟᱭ ᱥᱮ ᱵᱟᱭ ᱠᱟᱹᱢᱤᱭᱟ, ᱚᱱᱟ ᱛᱤᱱᱟᱹᱜ ᱦᱟᱹᱵᱤᱡ ᱡᱮ ᱚᱱᱟ ᱪᱟᱞᱟᱜᱼᱟ, ᱚᱱᱟ ᱫᱚ ᱚᱠᱛᱚ ᱜᱮ ᱞᱟᱹᱭᱟ ᱦᱟᱸᱜ᱾ ᱢᱮᱱᱠᱷᱟᱱ ᱛᱮᱦᱮᱧ ᱥᱟᱱᱛᱟᱞᱤ ᱮᱡᱩᱠᱮᱥᱚᱱ ᱵᱳᱨᱰ ᱨᱮᱭᱟᱜ ᱜᱚᱴᱷᱚᱱ ᱨᱮᱭᱟᱜ ᱠᱟᱛᱷᱟ, ᱡᱟᱦᱟᱸ ᱠᱤ ᱥᱟᱱᱛᱟᱞᱤ ᱮᱡᱩᱠᱮᱥᱚᱱ ᱵᱳᱨᱰ, ᱱᱚᱣᱟ ᱦᱚᱸ ᱜᱚᱴᱷᱚᱱ ᱢᱟ ᱮᱠᱷᱟᱱ ᱢᱚᱡᱽ ᱢᱟ ᱢᱚᱡᱽ ᱠᱟᱛᱷᱟ ᱠᱟᱱ ᱜᱮᱭᱟ, ᱢᱮᱱᱠᱷᱟᱱ ᱱᱚᱣᱟ ᱜᱚᱴᱷᱚᱱᱚᱜᱼᱟ ᱥᱮ ᱵᱟᱝ ᱜᱚᱴᱷᱚᱱᱚᱜᱼᱟ, ᱚᱱᱟ ᱛᱤᱱᱟᱹᱜ ᱦᱟᱹᱵᱤᱡ ᱱᱚᱣᱟ ᱠᱟᱨᱡᱚᱠᱟᱨᱤ ᱦᱩᱭᱩᱜᱼᱟ ᱵᱟᱝ ᱦᱩᱭᱩᱜᱼᱟ, ᱱᱚᱣᱟ ᱦᱚᱸ ᱢᱟ ᱧᱮᱞ ᱡᱟᱹᱨᱩᱲᱟ ᱵᱟᱝ? ᱥᱟᱱᱟᱢ ᱦᱚᱲ ᱫᱚ ᱢᱚᱡᱽ ᱞᱟᱹᱜᱤᱫ ᱜᱮᱵᱚᱱ ᱦᱩᱫᱤᱥ ᱮᱫᱟ᱾ ᱡᱮᱨᱚᱠᱚᱢ ᱟᱞᱮ ᱦᱚᱸᱞᱮ ᱢᱟᱱᱟᱣᱟ ᱟᱯᱮ ᱡᱟᱦᱟᱸ ᱛᱤᱱᱟᱹᱜ ᱦᱚᱲ ᱜᱮ ᱵᱤᱡᱮᱯᱤ ᱯᱮ ᱵᱷᱳᱴ ᱠᱟᱜᱼᱟ, ᱦᱮᱸ, ᱢᱚᱡᱽ ᱠᱟᱛᱷᱟ ᱠᱟᱱᱟ᱾ ᱵᱤᱡᱮᱯᱤ ᱥᱚᱨᱠᱟᱨ ᱡᱩᱫᱤ ᱢᱚᱡᱽ ᱮ ᱠᱟᱹᱢᱤ ᱠᱷᱟᱡ, ᱠᱷᱟᱹᱞᱤ 5 ᱵᱚᱪᱷᱚᱨ ᱫᱚ ᱪᱮᱫ, ᱱᱤᱭᱟᱹ 5 ᱵᱚᱪᱷᱚᱨ ᱫᱚ, ᱦᱤᱡᱩᱜ ᱵᱟᱨ 5 ᱵᱚᱪᱷᱚᱨ ᱦᱚᱸ ᱵᱷᱳᱴ ᱮᱢᱟ ᱯᱮ, ᱡᱩᱫᱤ ᱢᱚᱡᱽ ᱮ ᱠᱟᱹᱢᱤ ᱞᱮᱠᱷᱟᱡ᱾ ᱟᱨ ᱢᱤᱱᱤᱥᱴᱟᱨ ᱡᱮᱞᱮᱠᱟ ᱟᱵᱚᱨᱮᱱ ᱠᱚ ᱢᱮᱱᱟᱜᱼᱟ, ᱠᱷᱩᱫᱤᱨᱟᱢ ᱴᱩᱰᱩ, ᱚᱢᱤᱭᱚ ᱠᱤᱥᱠᱩ, ᱱᱩᱠᱤᱱ ᱵᱚᱱ ᱢᱚᱱᱛᱨᱤ, ᱟᱨ ᱪᱤᱞᱤ ᱢᱩᱱᱰᱟᱭ ᱛᱟᱦᱮᱸ ᱠᱟᱱᱟ, ᱩᱱᱤ ᱦᱚᱸ ᱪᱮᱫ ᱢᱚᱱᱛᱨᱤ ᱧᱟᱢ ᱠᱟᱫᱟ, ᱢᱮᱱᱠᱷᱟᱱ ᱢᱚᱱᱛᱨᱤᱛᱛᱚ ᱯᱚᱫ ᱧᱟᱢ ᱠᱟᱛᱮ, ᱠᱷᱟᱹᱞᱤ ᱢᱚᱱᱛᱨᱤᱛᱛᱚ ᱯᱚᱫ ᱧᱟᱢ ᱠᱟᱛᱮ ᱫᱚ ᱵᱟᱝ ᱦᱩᱭᱩᱜᱼᱟ᱾ Please subscribe me. आपका चैनल यहाँ पे नहीं दिखा रहा है। चैनल दिखा रहा है लेकिन सब्सक्राइब नहीं दिखा रहा है। ᱥᱚᱵ ᱥᱚᱢᱚᱭ ᱟᱵᱚ ᱵᱚᱱ ᱧᱮᱞᱟ ᱵᱤᱡᱮᱯᱤ ᱥᱚᱨᱠᱟᱨ ᱫᱚ ᱟᱹᱫᱤᱵᱟᱹᱥᱤ ᱠᱚ ᱞᱟᱹᱜᱤᱫ ᱜᱮ ᱠᱟᱛᱷᱟᱭ ᱨᱚᱲᱟ, ᱡᱮ ᱦᱟᱱᱠᱟᱭᱟ ᱱᱟᱝᱠᱟᱭᱟ, ᱤᱞᱮᱠᱥᱚᱱ ᱞᱟᱦᱟ ᱨᱮᱜᱮ ᱨᱚᱲᱟᱭ, ᱢᱮᱱᱠᱷᱟᱱ ᱤᱞᱮᱠᱥᱚᱱ ᱛᱟᱭᱚᱢ ᱫᱚ ᱚᱱᱟ ᱠᱚᱨᱮᱱᱟᱜ ᱠᱟᱨᱡᱚᱠᱚᱨᱤ ᱡᱟᱦᱟᱸ ᱧᱮᱞ ᱜᱮ ᱵᱟᱝ ᱧᱮᱞ ᱧᱟᱢᱚᱜᱼᱟ᱾ ᱛᱮᱦᱮᱧ ᱟᱹᱰᱤ ᱟᱭᱢᱟ ᱡᱟᱭᱜᱟ ᱟᱵᱚ ᱟᱥᱟᱢ ᱨᱮ ᱟᱞᱮᱭᱟᱜ ᱚᱵᱚᱥᱛᱷᱟ ᱫᱩᱨᱵᱷᱟᱜᱽᱭᱚᱡᱚᱱᱚᱠ᱾ ᱱᱤᱛ ᱦᱚᱸ ᱟᱥᱟᱢ ᱨᱮ ᱟᱭᱢᱟ ᱦᱚᱲᱟᱜ ᱦᱟᱥᱟ ᱨᱮ ᱯᱟᱴᱟ ᱵᱟᱹᱱᱩᱜᱼᱟ, ᱟᱭᱢᱟ ᱦᱚᱲᱟᱜ ᱦᱟᱥᱟ ᱨᱮ ᱯᱟᱴᱟ ᱵᱟᱹᱱᱩᱜᱼᱟ᱾ ᱱᱤᱛᱚᱜ ᱪᱮᱫ ᱠᱚ ᱢᱮᱱᱫᱟ, ᱦᱚᱲ ᱡᱮ ᱡᱟᱦᱟᱸ ᱛᱤᱱᱟᱹᱜ ᱦᱚᱲ ᱜᱮ ᱯᱟᱴᱟ ᱵᱟᱹᱱᱩᱜ ᱛᱟᱠᱚᱣᱟ, ᱩᱱᱠᱩ ᱦᱚᱲ ᱫᱚ ᱪᱮᱫ ᱠᱚ ᱪᱮᱠᱟ ᱠᱚᱣᱟ ᱠᱚ? ᱩᱱᱠᱩ ᱫᱚᱠᱚ ᱤᱵᱷᱤᱠᱥᱮᱱ ᱠᱚᱣᱟ᱾ ᱡᱟᱦᱟᱸ ᱛᱤᱱᱟᱹᱜ ᱜᱮ ᱱᱩᱠᱩ ᱢᱩᱥᱞᱟᱹ ᱠᱚ ᱤᱵᱷᱤᱠᱥᱮᱱ ᱠᱟᱜ ᱠᱚᱣᱟ, ᱡᱟᱦᱟᱸᱭ ᱠᱚ ᱩᱪᱪᱷᱮᱫ ᱠᱟᱜ ᱠᱚᱣᱟ, ᱩᱱᱠᱩ ᱥᱚᱸᱜᱮ ᱥᱚᱸᱜᱮ ᱛᱮ ᱟᱞᱮ ᱱᱤᱛᱚᱜ ᱟᱹᱫᱤᱵᱟᱹᱥᱤ ᱠᱚ ᱵᱚᱞᱮ ᱠᱚ ᱩᱪᱪᱷᱮᱫ ᱠᱚᱣᱟ᱾ ᱛᱟᱦᱚᱞᱮ ᱦᱩᱫᱤᱥ ᱯᱮ, ᱡᱩᱫᱤ ᱟᱥᱟᱢ ᱨᱮ ᱟᱹᱫᱤᱵᱟᱹᱥᱤ ᱠᱚ ᱡᱩᱫᱤ ᱠᱚ ᱩᱪᱪᱷᱮᱫ ᱦᱚᱪᱚ ᱞᱮᱱᱠᱷᱟᱡ, ᱛᱟᱦᱚᱞᱮ ᱢᱟ ᱪᱮᱨᱮᱰ ᱜᱮᱭᱟ ᱠᱟᱛᱷᱟ ᱠᱚᱢᱟ᱾ ᱟᱨ ᱪᱮᱫ ᱢᱮᱱᱟ, ᱟᱥᱟᱢ ᱨᱮ ᱵᱤᱡᱮᱯᱤ ᱥᱚᱨᱠᱟᱨ ᱜᱮ ᱢᱮᱱᱟᱭᱟ᱾ ᱱᱤᱛᱚᱜ ᱠᱷᱟᱹᱞᱤ ᱢᱩᱥᱞᱟᱹ ᱠᱚ ᱩᱪᱪᱷᱮᱫ ᱮ ᱢᱮᱱᱫᱟ, ᱢᱮᱱᱠᱷᱟᱱ ᱟᱹᱫᱤᱵᱟᱹᱥᱤ ᱠᱚᱦᱚᱸ ᱱᱤᱛᱚᱜ ᱢᱮᱢᱳᱨᱮᱱᱰᱟᱢ ᱠᱚ ᱮᱢ ᱠᱟᱜᱼᱟ, ᱡᱟᱦᱟᱸ ᱠᱤ ᱱᱚᱰᱮ ᱞᱩᱝᱥᱩᱝ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱟᱥᱟᱢ ᱨᱮᱭᱟᱜ ᱠᱳᱠᱨᱟᱡᱷᱟᱨ ᱰᱤᱥᱴᱨᱤᱠᱴ ᱨᱮᱭᱟᱜ ᱞᱩᱝᱥᱩᱝ ᱨᱮ, ᱱᱚᱰᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱱᱩᱠᱩ ᱠᱚ ᱩᱪᱪᱷᱮᱫ ᱠᱚ ᱞᱟᱹᱜᱤᱫ ᱡᱟᱦᱟᱸ ᱠᱚ ᱤᱭᱟᱹ, ᱪᱮᱫ ᱠᱚ ᱢᱮᱛᱟᱜ, ᱰᱤᱥᱤ ᱴᱷᱮᱡ ᱢᱮᱢᱳᱨᱮᱱᱰᱟᱢ ᱠᱚ ᱮᱢ ᱠᱟᱜᱼᱟ ᱡᱮ ᱱᱩᱠᱩ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱱᱩᱠᱩ ᱦᱟᱥᱟ ᱯᱟᱴᱟ ᱵᱟᱹᱱᱩᱜ ᱛᱟᱠᱚᱣᱟ, ᱱᱩᱠᱩ ᱫᱚ ᱵᱤᱨ ᱦᱟᱥᱟ ᱠᱚ ᱫᱚᱠᱷᱚᱞᱮᱫ ᱠᱟᱱᱟ, ᱱᱩᱠᱩ ᱦᱚᱲ ᱫᱚ ᱤᱵᱷᱤᱠᱥᱮᱱ ᱠᱚ ᱡᱟᱹᱨᱩᱲᱟ᱾ ᱟᱫᱚ ᱱᱤᱛᱚᱜ ᱥᱚᱨᱠᱟᱨ ᱜᱚᱴᱷᱚᱱ ᱮᱱᱟ, ᱥᱚᱨᱠᱟᱨ ᱩᱱ ᱥᱚᱢᱚᱭ ᱢᱟ ᱥᱚᱨᱠᱟᱨ ᱵᱟᱭ ᱜᱚᱴᱷᱚᱱ ᱠᱟᱱ ᱛᱟᱦᱮᱱᱟ, ᱚᱱᱟ ᱤᱭᱟᱹᱛᱮ ᱪᱮᱫ ᱮᱠᱥᱚᱱ ᱵᱟᱠᱚ ᱦᱟᱛᱟᱣ ᱞᱮᱫᱟ᱾ ᱱᱤᱛᱚᱜ ᱥᱚᱨᱠᱟᱨ ᱜᱚᱴᱷᱚᱱ ᱞᱮᱱᱠᱷᱟᱱ ᱦᱩᱭ ᱫᱟᱲᱮᱭᱟᱜᱼᱟ ᱚᱸᱰᱮ ᱮᱠᱥᱚᱱ ᱠᱚ ᱦᱟᱛᱟᱣᱟ ᱟᱨ ᱚᱸᱰᱮ ᱟᱵᱚᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ ᱩᱱᱠᱩ ᱠᱚ ᱤᱵᱷᱤᱠᱥᱮᱱ ᱫᱟᱲᱮᱭᱟᱠᱚᱣᱟ᱾ ᱟᱹᱰᱤ ᱟᱭᱢᱟ ᱡᱟᱭᱜᱟ ᱚᱱᱠᱟ ᱜᱮ ᱢᱮᱱᱟᱜᱼᱟ ᱭᱟᱨ᱾ ᱟᱭᱢᱟ ᱯᱨᱚᱵᱞᱮᱢ ᱢᱮᱱᱟᱜᱼᱟ ᱟᱹᱫᱤᱵᱟᱹᱥᱤᱭᱟᱜ᱾ ᱦᱟᱨ ᱡᱟᱭᱜᱟ ᱨᱮ, ᱦᱟᱨ ᱡᱟᱭᱜᱟ ᱨᱮ, ᱢᱤᱫ ᱡᱟᱭᱜᱟ ᱨᱮᱫᱚ ᱵᱟᱝ, ᱜᱚᱴᱟ ᱵᱷᱟᱨᱚᱛ ᱵᱚᱨᱥᱚ ᱨᱮᱜᱮ ᱟᱹᱫᱤᱵᱟᱹᱥᱤᱭᱟᱜ ᱥᱚᱢᱚᱥᱥᱟ ᱢᱮᱱᱟᱜᱼᱟ᱾ ᱢᱤᱫᱴᱮᱡ ᱥᱚᱢᱚᱥᱥᱟ ᱥᱚᱢᱟᱫᱷᱟᱱ ᱛᱮ, ᱥᱚᱢᱟᱫᱷᱟᱱ ᱛᱮ ᱟᱨ ᱢᱤᱫᱴᱮᱡ ᱥᱚᱢᱚᱥᱥᱟ ᱥᱚᱢᱟᱫᱷᱟᱱᱚᱜᱼᱟ᱾ ᱢᱮᱱᱠᱷᱟᱱ ᱛᱮᱦᱮᱧ ᱵᱚᱱ ᱧᱮᱞᱟ ᱡᱷᱟᱲᱠᱷᱚᱸᱰ ᱨᱮ, ᱡᱮᱨᱚᱠᱚᱢ ᱡᱷᱟᱲᱠᱷᱚᱸᱰ ᱥᱴᱮᱴ ᱵᱚᱱ ᱞᱟᱹᱭᱟ, ᱡᱷᱟᱲᱠᱷᱚᱸᱰ ᱥᱴᱮᱴ ᱨᱮ ᱡᱮᱨᱚᱠᱚᱢ ᱱᱤᱛᱚᱜ ᱢᱟᱭᱱᱚᱨᱤᱴᱤ ᱛᱮ ᱯᱮᱨᱮᱡ ᱠᱟᱱᱟ᱾ ᱛᱮᱦᱮᱧ ᱚᱸᱰᱮᱱ ᱠᱚ ᱦᱚᱲ ᱠᱚ ᱢᱮᱱᱫᱟ ᱡᱮ ᱟᱞᱮ ᱵᱤᱡᱮᱯᱤ ᱥᱚᱨᱠᱟᱨ ᱡᱟᱹᱨᱩᱲ ᱟᱞᱮ ᱠᱟᱱᱟ, ᱪᱮᱫᱟᱜ ᱥᱮ ᱦᱮᱢᱚᱱᱛ ᱥᱚᱨᱮᱱ ᱡᱟᱦᱟᱸ ᱢᱮᱱᱟᱭ, ᱩᱱᱤ ᱫᱚ ᱱᱩᱠᱩ ᱢᱩᱥᱞᱟᱹ ᱠᱚᱨᱮᱱ ᱥᱚᱨᱠᱟᱨ ᱠᱟᱱᱟᱭ, ᱢᱩᱥᱞᱟᱹ ᱠᱚᱣᱟᱜ ᱠᱟᱛᱷᱟ ᱪᱟᱞᱟᱜ ᱠᱟᱱᱟ ᱟᱨ ᱚᱸᱰᱮ ᱢᱩᱥᱞᱟᱹ ᱛᱮ ᱯᱮᱨᱮᱡ ᱦᱚᱪᱚᱭᱮᱫ ᱠᱚᱣᱟ᱾ ᱚᱱᱟᱛᱮ ᱡᱷᱟᱲᱠᱷᱚᱸᱰ ᱨᱮᱦᱚᱸ ᱛᱮᱦᱮᱧ ᱦᱚᱲ ᱠᱚ ᱢᱮᱱᱫᱟ ᱡᱮ ᱵᱤᱡᱮᱯᱤ ᱥᱚᱨᱠᱟᱨ ᱦᱤᱡᱩᱜ ᱡᱟᱹᱨᱩᱲ ᱠᱟᱱᱟ᱾ ᱱᱤᱛᱚᱜ ᱟᱯᱮᱭᱟᱜ ᱵᱮᱠᱛᱤᱜᱚᱛᱚ ᱵᱮᱯᱟᱨ ᱠᱟᱱᱟ, ᱡᱩᱫᱤ ᱦᱚᱸ ᱟᱯᱮ ᱡᱩᱫᱤ ᱟᱯᱮᱭᱟᱜ ᱠᱟᱛᱷᱟ ᱠᱟᱱᱟ, ᱡᱩᱫᱤ ᱚᱸᱰᱮ ᱵᱤᱡᱮᱯᱤ ᱥᱚᱨᱠᱟᱨ ᱤᱫᱤ ᱯᱮ ᱢᱮᱱᱫᱟ ᱥᱮ ᱪᱮᱫ ᱯᱮ ᱢᱮᱱᱫᱟ, ᱥᱮ ᱪᱮᱫ ᱞᱮᱠᱟᱛᱮ ᱟᱯᱮ ᱯᱮ ᱠᱷᱚᱡᱚᱜ ᱠᱟᱱᱟ, ᱡᱮᱦᱮᱛᱩ ᱱᱚᱣᱟ ᱟᱵᱚ ᱱᱚᱛᱮ ᱡᱟᱦᱟᱸ ᱛᱤᱱᱟᱹᱜ ᱜᱮ ᱢᱮᱱᱟᱜᱼᱟ ᱱᱚᱣᱟ ᱥᱟᱭᱤᱰ, ᱟᱥᱟᱢ ᱠᱷᱚᱱ, ᱟᱥᱟᱢ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱥᱟᱱᱟᱢ ᱦᱚᱲ ᱜᱮ ᱤᱱᱟᱹᱜ ᱫᱤᱱ ᱠᱷᱚᱱ ᱮᱥᱴᱤ, ᱮᱥᱴᱤ ᱨᱚᱲᱮᱫ ᱠᱟᱱᱟ᱾ 2000 ᱛᱤᱱᱟᱹᱜ ᱠᱷᱚᱱ ᱨᱚᱲ ᱮᱫᱟ? 2014, 2012 ᱨᱮ, 2012 ᱨᱮ ᱯᱟᱥᱮ ᱵᱤᱡᱮᱯᱤ ᱦᱮᱡ ᱠᱟᱱᱟ ᱟᱥᱟᱢ ᱨᱮ᱾ ᱤᱱ ᱥᱚᱢᱚᱭ ᱠᱚ ᱢᱮᱱᱫᱟ, "ᱮᱥᱴᱤ ᱮᱢᱟ ᱯᱮᱭᱟ, ᱮᱢᱟ ᱯᱮᱭᱟᱹᱧ, ᱮᱢᱟ ᱯᱮᱭᱟᱹᱧ᱾" 2014 ᱨᱮ ᱦᱮᱡ ᱞᱮᱱᱟ ᱱᱚᱰᱮ ᱢᱳᱫᱤ᱾ ᱢᱳᱫᱤ ᱦᱮᱡ ᱠᱟᱛᱮ ᱢᱮᱱ ᱞᱮᱫᱟ ᱡᱮ, "ᱟᱯᱮ ᱤᱧ ᱡᱤᱛᱟᱹᱣᱤᱧ ᱯᱮ, 6 ᱢᱟᱥ ᱵᱷᱤᱛᱤᱨ ᱨᱮ ᱮᱥᱴᱤ ᱤᱧ ᱮᱢᱟ ᱯᱮᱭᱟ᱾" ᱢᱮᱱᱠᱷᱟᱱ ᱧᱮᱞ ᱯᱮ, 6 ᱢᱟᱥ ᱫᱚ ᱪᱮᱫ, ᱛᱤᱱᱟᱹᱜ ᱫᱤᱱ ᱯᱟᱨᱚᱢ ᱮᱱᱟ? ᱛᱤᱱ, 2014 ᱟᱨ ᱦᱩᱭᱱᱟ 26, ᱴᱳᱴᱟᱞ 10, 12 ᱵᱚᱪᱷᱚᱨ, 12 ᱵᱚᱪᱷᱚᱨ ᱦᱩᱭᱩᱜ ᱠᱟᱱᱟ ᱡᱮ ᱤᱭᱟᱹᱭ ᱢᱮᱱ ᱞᱮᱫᱟ, ᱱᱚᱨᱮᱱᱫᱨᱚ ᱢᱳᱫᱤ ᱢᱮᱱ ᱞᱮᱫᱟ ᱡᱮ, "ᱤᱧ ᱡᱤᱛᱟᱹᱣᱤᱧ ᱯᱮ, ᱮᱥᱴᱤ ᱨᱮ ᱥᱩᱪᱤ ᱨᱤᱧ ᱥᱟᱢᱤᱞ ᱯᱮᱭᱟ᱾" ᱢᱮᱱᱠᱷᱟᱱ ᱛᱮᱦᱮᱧ ᱦᱟᱹᱵᱤᱡ ᱚᱠᱚᱨ ᱮᱥᱴᱤ ᱥᱩᱪᱤ ᱨᱮ ᱥᱟᱢᱤᱞ ᱞᱮᱫ ᱵᱚᱱᱟ ᱦᱤᱢᱚᱱᱛᱚ ᱵᱤᱥᱣᱟ, ᱤᱭᱟᱹ, ᱱᱚᱨᱮᱱᱫᱨᱚ ᱢᱳᱫᱤ? ᱵᱟᱭ ᱥᱟᱢᱤᱞ ᱞᱮᱫ ᱵᱚᱱᱟ᱾ ᱚᱱᱮ ᱚᱱᱠᱟ ᱜᱮ ᱟᱹᱰᱤ ᱟᱭᱢᱟ ᱟᱹᱰᱤ ᱡᱤᱱᱤᱥ ᱢᱮᱱᱟᱜᱼᱟ᱾ ᱥᱟᱱᱟᱢ ᱦᱚᱲ ᱜᱮ ᱱᱟᱭ ᱛᱟᱦᱮᱱ ᱯᱮ, ᱱᱟᱯᱟᱭ ᱜᱮ ᱛᱟᱦᱮᱱ ᱯᱮ᱾ ᱛᱮᱦᱮᱧ ᱵᱚᱱ ᱧᱮᱞᱟ ᱠᱤ ᱟᱹᱫᱤᱵᱟᱹᱥᱤ ᱠᱚ ᱩᱛᱱᱟᱹᱣ ᱫᱚ, ᱡᱟᱦᱟᱸ ᱵᱚᱱ ᱢᱮᱱᱟ ᱩᱛᱱᱟᱹᱣ, ᱡᱟᱦᱟᱸ ᱵᱚᱱ ᱢᱮᱱᱟ ᱩᱛᱱᱟᱹᱣ ᱵᱚᱱ ᱢᱮᱱᱠᱷᱟᱱ ᱞᱟᱦᱟᱱᱛᱤ, ᱱᱚᱣᱟ ᱟᱹᱫᱤᱵᱟᱹᱥᱤ ᱠᱚ ᱩᱛᱱᱟᱹᱣ ᱥᱮ ᱞᱟᱦᱟᱱᱛᱤ ᱫᱚ ᱵᱷᱟᱨᱚᱛ ᱨᱮᱭᱟᱜ ᱚᱠᱟ ᱡᱟᱭᱜᱟ ᱨᱮᱦᱚᱸ ᱵᱟᱝ ᱦᱩᱭ ᱠᱟᱱᱟ᱾ ᱟᱵᱚ ᱵᱚᱱ ᱧᱮᱞᱟ ᱦᱟᱨ ᱮᱠ ᱡᱟᱭᱜᱟ ᱨᱮᱜᱮ ᱠᱚ ᱨᱚᱲ ᱦᱚᱪᱚ ᱠᱟᱱᱟ, ᱡᱷᱟᱲᱠᱷᱚᱸᱰ ᱞᱮᱠᱟᱱ ᱡᱟᱭᱜᱟ ᱟᱹᱫᱤᱵᱟᱹᱥᱤ ᱥᱴᱮᱴ ᱠᱟᱱᱟ, ᱱᱚᱰᱮ ᱛᱮᱦᱮᱧ ᱡᱮᱮᱢᱮᱢ ᱟᱜ ᱥᱚᱨᱠᱟᱨ ᱢᱮᱱᱟᱜᱼᱟ, ᱱᱚᱰᱮ ᱦᱚᱸ ᱛᱮᱦᱮᱧ ᱟᱹᱫᱤᱵᱟᱹᱥᱤ ᱠᱚ ᱨᱚᱰᱚᱡ ᱦᱚᱪᱚ ᱠᱟᱱᱟ, ᱠᱚᱪᱞᱚᱱ ᱦᱚᱪᱚ ᱠᱟᱱᱟ, ᱟᱹᱫᱤᱵᱟᱹᱥᱤ ᱠᱚ ᱚᱛ ᱦᱟᱥᱟ ᱠᱚ ᱨᱮᱡ ᱦᱚᱪᱚ ᱠᱟᱱᱟ, ᱟᱹᱫᱤᱵᱟᱹᱥᱤ ᱟᱨᱚᱠᱥᱚᱱ ᱠᱚ ᱨᱮᱡ ᱦᱚᱪᱚ ᱠᱟᱱᱟ, ᱥᱟᱱᱟᱢᱟᱜ ᱠᱚ ᱨᱮᱡ ᱦᱚᱪᱚ ᱠᱟᱱᱟ᱾ ᱛᱟᱦᱚᱞᱮ ᱦᱩᱫᱤᱥ ᱯᱮ, ᱡᱷᱟᱲᱠᱷᱚᱸᱰ ᱡᱟᱦᱟᱸ ᱫᱚ ᱟᱹᱫᱤᱵᱟᱹᱥᱤ ᱥᱟᱱᱛᱟᱲ ᱠᱚᱣᱟᱜ ᱨᱟᱡᱽ ᱠᱟᱱᱟ, ᱥᱟᱱᱛᱟᱲ ᱠᱚᱣᱟᱜ ᱜᱟᱲ ᱠᱟᱱᱟ, ᱥᱮ ᱟᱹᱫᱤᱵᱟᱹᱥᱤ ᱠᱚᱣᱟᱜ ᱜᱟᱲ ᱠᱟᱱᱟ, ᱡᱩᱫᱤ ᱵᱚᱱ ᱢᱮᱱᱟ ᱡᱷᱟᱲᱠᱷᱚᱸᱰ, ᱡᱷᱟᱲᱠᱷᱚᱸᱰ ᱠᱷᱚᱱ ᱯᱩᱨᱟᱹ ᱮᱨᱤᱭᱟ ᱨᱮ ᱟᱹᱫᱤᱵᱟᱹᱥᱤ ᱠᱚ ᱪᱟᱞᱟᱣ ᱠᱟᱱᱟ᱾ ᱢᱮᱱᱠᱷᱟᱱ ᱵᱟᱝ, ᱛᱮᱦᱮᱧ ᱢᱟ ᱡᱷᱟᱲᱠᱷᱚᱸᱰ ᱞᱮᱠᱟᱱ ᱡᱟᱭᱜᱟ ᱨᱮᱦᱚᱸ ᱟᱹᱫᱤᱵᱟᱹᱥᱤ, JMM ᱥᱚᱨᱠᱟᱨ, ᱱᱚᱰᱮ ᱟᱵᱚᱨᱮᱱ ᱥᱚᱨᱠᱟᱨ ᱦᱮᱢᱚᱱᱛ ᱥᱚᱨᱮᱱ ᱥᱚᱵ ᱥᱚᱢᱚᱭ ᱢᱮᱱᱟ ᱡᱮ ᱟᱵᱚᱣᱟᱜ ᱫᱤᱥᱚᱢ, ᱟᱵᱚᱣᱟᱜ ᱨᱟᱡᱽ ᱮ ᱨᱚᱲᱟ, ᱢᱮᱱᱠᱷᱟᱱ ᱮᱱ ᱨᱮᱦᱚᱸ ᱟᱵᱚᱣᱟᱜ ᱡᱟᱭᱜᱟ ᱨᱮ ᱚᱸᱰᱮ ᱛᱮᱦᱮᱧ ᱟᱵᱚ ᱨᱮᱱ ᱦᱚᱲ ᱚᱛ ᱦᱟᱥᱟ ᱠᱚ ᱨᱮᱡ ᱦᱚᱪᱚᱜ ᱠᱟᱱᱟ᱾ ᱟᱨ ᱪᱮᱫ ᱢᱮᱱᱟ ᱭᱟᱨ? ᱟᱥᱟᱢ ᱨᱮ ᱦᱤᱢᱚᱱᱛᱚ ᱵᱤᱥᱣᱟ ᱥᱚᱨᱢᱟ ᱟᱢᱟᱜ ᱦᱩᱭᱱᱟ᱾ ᱟᱥᱟᱢ ᱨᱮ ᱥᱚᱨᱠᱟᱨ ᱮ ᱜᱚᱴᱷᱚᱱ ᱞᱟᱹᱜᱤᱫ ᱛᱮᱦᱮᱧ ᱥᱚᱨᱵᱚᱫᱚᱞᱤᱭᱚ ᱵᱮᱴᱷᱮᱠ ᱢᱮᱱᱟᱜᱼᱟ, ᱡᱟᱦᱟᱸ ᱠᱤ ᱟᱥᱟᱢ ᱨᱮᱱ CM ᱚᱠᱚᱭ ᱠᱚ ᱮᱢᱟᱭᱟ, ᱡᱟᱦᱟᱸ ᱠᱤ ᱪᱤᱞᱤ ᱠᱚ ᱢᱮᱛᱟᱭᱟ, ᱦᱤᱢᱚᱱᱛᱚ ᱵᱤᱥᱣᱟ ᱥᱚᱨᱢᱟ ᱢᱮᱱᱟᱭᱟ, ᱱᱩᱭ ᱠᱚ ᱮᱢᱟᱭᱟ ᱥᱮ ᱤᱭᱟᱹ ᱠᱚ ᱮᱢᱟᱭᱟ? ᱢᱮᱱᱠᱷᱟᱱ ᱡᱩᱫᱤ ᱦᱤᱢᱚᱱᱛᱚ ᱵᱤᱥᱣᱟ ᱥᱚᱨᱢᱟ ᱮᱱ ᱠᱷᱟᱱ, ᱛᱟᱦᱚᱞᱮ ᱡᱟᱦᱟᱸᱭ ᱢᱮᱱ ᱠᱷᱟᱱ ᱟᱹᱫᱤᱵᱟᱹᱥᱤ ᱠᱚ STP ᱨᱮ ᱰᱟᱞᱟᱣ ᱠᱚᱣᱟ, STB ᱫᱚ ᱵᱟᱝ, STV, STV ᱨᱮ ᱟᱥᱟᱢ ᱨᱮ ᱟᱹᱫᱤᱵᱟᱹᱥᱤ ᱠᱚ ᱰᱟᱞᱟᱣ ᱠᱚᱣᱟ᱾ ᱢᱮᱱᱠᱷᱟᱱ STV ᱨᱮ ᱚᱱᱠᱟᱱ ᱥᱤᱰᱩᱞ ᱴᱨᱟᱭᱤᱵᱽ ᱥᱴᱮᱴᱟᱥ ᱡᱩᱫᱤᱢ ᱧᱟᱢ ᱞᱮᱠᱷᱟᱱ, ᱡᱟᱦᱟᱱ ᱵᱷᱮᱞᱩ ᱜᱮ ᱵᱟᱹᱱᱩᱜᱼᱟ ᱭᱟᱨ᱾ STV ᱨᱮ ᱢᱟᱱᱮ ᱪᱮᱫ ᱜᱮ ᱵᱟᱹᱱᱩᱜᱼᱟ᱾ STV 12 ᱛᱟᱹᱨᱤᱠᱷ᱾ ᱦᱟᱭ, ᱦᱟᱭ᱾